ᱱᱚᱰᱮ ᱢᱤᱫᱴᱟᱝ ᱨᱟᱹᱱᱩ ᱫᱚᱠᱟᱱᱤᱧ ᱦᱮᱡ ᱟᱠᱟᱱᱟ, ᱵᱟᱹᱧ ᱮᱠᱥᱯᱮᱠᱴ ᱞᱮᱜᱼᱟ ᱱᱚᱰᱮ ᱨᱟᱹᱱᱩᱧ ᱧᱟᱢᱟ᱾ ᱱᱚᱣᱟ ᱫᱚ ᱱᱚᱰᱮᱱᱟᱜ ᱨᱟᱹᱱᱩ ᱠᱟᱱᱟ᱾ रन्नू रन्नू लग रहा है। कैसे? हमारा उधर इसको रन्नू बोलता है, हंडी रन्नू। मतलब इसको उसमें डालेगा। ᱱᱚᱰᱮᱱᱟᱜ ᱦᱟᱺᱰᱤᱧ ᱴᱨᱟᱭᱟ᱾ ᱟᱵᱚ ᱚᱱᱛᱮᱱᱟᱜ ᱦᱟᱺᱰᱤ ᱠᱷᱚᱱ ᱦᱚᱸ ᱥᱤᱵᱤᱞ ᱜᱮᱭᱟ᱾ ᱜᱩᱝᱜᱤ᱾ ᱜᱩᱝᱜᱤ? आप लोग क्या बोलते हैं? ᱱᱩᱠᱩ ᱫᱚ ᱨᱚᱠᱚᱡ ᱠᱚ ᱩᱛᱩ ᱟᱠᱟᱫ ᱠᱚᱣᱟ᱾ ᱨᱚᱠᱚᱡ ᱯᱚᱴᱷᱩ᱾ ᱚ, ᱱᱚᱰᱮ ᱫᱚ ᱨᱚᱠᱚᱡ ᱠᱚ ᱩᱛᱩ ᱟᱠᱟᱫ ᱠᱚᱣᱟ ᱜᱚᱴᱟᱞ ᱛᱮ᱾ ᱯᱷᱟᱥᱴ ᱴᱟᱭᱤᱢ ᱤᱧ ᱧᱮᱞᱮᱫ ᱠᱚᱣᱟ᱾ ᱯᱚᱨᱮ ᱨᱚᱠᱚᱡ ᱤᱧ ᱥᱚᱨᱯᱚᱫᱮᱫ ᱠᱚᱣᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱛᱮᱦᱮᱧ ᱫᱚ ᱤᱧᱟᱹᱜ ᱯᱩᱭᱞᱩ ᱫᱤᱱ ᱠᱟᱱᱟ ᱱᱟᱜᱟᱞᱮᱱᱰ ᱵᱷᱤᱛᱟᱹᱨ ᱨᱮ᱾ ᱟᱨ ᱛᱮᱦᱮᱧ ᱛᱤᱧ ᱯᱞᱟᱱ ᱛᱟᱦᱮᱸ ᱞᱮᱱᱟ ᱢᱤᱫᱴᱟᱝ ᱴᱨᱟᱭᱵᱮᱞ ᱢᱟᱨᱠᱮᱴ ᱮᱠᱥᱯᱞᱳᱨ ᱨᱮᱭᱟᱜ, ᱢᱮᱱᱠᱷᱟᱱ ᱛᱮᱦᱮᱧ ᱫᱚ ᱥᱟᱱᱰᱮ ᱠᱟᱱᱟ, ᱛᱚ ᱥᱟᱱᱰᱮ ᱨᱮᱫᱚ ᱱᱟᱜᱟᱞᱮᱱᱰ ᱨᱮ ᱚᱞᱢᱳᱥᱴ ᱫᱚᱠᱟᱱ ᱠᱚ ᱡᱚᱛᱚ ᱵᱚᱱᱫᱚ ᱛᱟᱦᱮᱱᱟ, ᱢᱟᱨᱠᱮᱴ ᱦᱚᱸ ᱵᱚᱱᱫᱚ ᱛᱟᱦᱮᱱᱟ᱾ ᱨᱤᱡᱮᱱ ᱫᱚ ᱱᱚᱣᱟ ᱠᱟᱱᱟ ᱠᱤ ᱱᱚᱰᱮ ᱚᱞᱢᱳᱥᱴ ᱦᱚᱲ, ᱢᱟᱱᱮ, ᱱᱚᱰᱮ ᱢᱟ 16 ᱯᱨᱚᱠᱟᱨ ᱴᱨᱟᱭᱤᱵᱽ ᱢᱮᱱᱟᱜ ᱠᱚᱣᱟ, ᱡᱟᱦᱟᱸ ᱫᱚ ᱱᱟᱜᱟ ᱴᱨᱟᱭᱤᱵᱽ ᱨᱮ 14 ᱱᱟᱜᱟ ᱴᱨᱟᱭᱤᱵᱽ ᱢᱮᱱᱟᱜ ᱠᱚᱣᱟ, ᱚᱱᱟ ᱵᱷᱤᱛᱨᱤ ᱨᱮᱦᱚᱸ ᱰᱤᱯᱷᱟᱨᱮᱱᱴ ᱰᱤᱯᱷᱟᱨᱮᱱᱴ 14 ᱱᱟᱜᱟ ᱨᱮᱱ ᱴᱨᱟᱭᱤᱵᱽ ᱢᱮᱱᱟᱜ ᱠᱚᱣᱟ, ᱟᱨ ᱵᱟᱨᱭᱟ ᱫᱚ ᱵᱷᱮᱜᱟᱨ ᱴᱨᱟᱭᱤᱵᱽ ᱢᱮᱱᱟᱜ ᱠᱚᱣᱟ᱾ ᱛᱚ ᱩᱱᱠᱩ ᱵᱷᱤᱛᱟᱹᱨ ᱠᱷᱚᱱ 90 ᱫᱚ ᱵᱟᱝᱟ, 80% ᱦᱚᱲ ᱫᱚ ᱡᱟᱦᱟᱸ ᱠᱤ ᱤᱥᱟᱭ ᱫᱷᱚᱨᱚᱢ ᱠᱚ ᱯᱷᱚᱞᱳᱭᱟ᱾ ᱛᱚ ᱥᱟᱱᱰᱮ ᱦᱤᱞᱳᱜ ᱫᱚ ᱡᱚᱛᱚ ᱦᱚᱲ ᱪᱟᱨᱪ ᱠᱚᱠᱚ ᱥᱮᱱᱚᱜᱼᱟ᱾ ᱛᱚ ᱚᱱᱟ ᱠᱷᱟᱹᱛᱤᱨ ᱱᱚᱰᱮ ᱫᱚ ᱡᱚᱛᱚ ᱚᱞᱢᱳᱥᱴ ᱥᱠᱩᱞ ᱠᱚᱞᱮᱡᱽ ᱠᱷᱚᱱ ᱤᱫᱤ ᱠᱟᱛᱮ, ᱥᱠᱩᱞ ᱠᱚᱞᱮᱡᱽ ᱢᱟ ᱟᱵᱚ ᱥᱮᱫ ᱨᱮᱦᱚᱸ ᱵᱚᱱᱫᱚ ᱛᱟᱦᱮᱱ ᱜᱮᱭᱟ, ᱢᱮᱱᱠᱷᱟᱱ ᱱᱚᱰᱮ ᱫᱚ ᱯᱟᱱ ᱫᱚᱠᱟᱱ, ᱨᱮᱥᱴᱩᱨᱮᱱᱴ, ᱡᱚᱛᱚ ᱠᱤᱪᱷᱩ ᱢᱟᱱᱮ ᱵᱚᱱᱫᱚ ᱛᱟᱦᱮᱱᱟ᱾ ᱟᱹᱰᱤ ᱠᱚᱢ ᱠᱚᱢ ᱦᱚᱲ ᱜᱮ ᱜᱟᱹᱰᱤ ᱠᱚᱠᱚ ᱤᱫᱤ ᱵᱟᱲᱟᱭᱮᱫᱼᱟ᱾ ᱛᱚ ᱛᱮᱦᱮᱧ ᱯᱞᱟᱱ ᱱᱚᱰᱮ ᱛᱟᱦᱮᱸ ᱞᱮᱱᱟ ᱡᱮ ᱴᱨᱟᱭᱵᱮᱞ ᱢᱟᱨᱠᱮᱴ ᱤᱧ ᱥᱮᱱᱚᱜᱼᱟ, ᱛᱚ ᱛᱟᱨᱯᱚᱨᱮ ᱯᱞᱟᱱ ᱤᱧ ᱵᱚᱫᱚᱞ ᱟᱠᱟᱫᱼᱟ᱾ ᱚᱱᱟ ᱢᱟᱨᱠᱮᱴ ᱫᱚ ᱣᱮᱰᱱᱮᱥᱰᱮ, ᱢᱚᱝᱜᱚᱞᱵᱟᱨ ᱟᱨ ᱵᱩᱫᱷᱵᱟᱨ ᱦᱤᱞᱳᱜ ᱫᱚ ᱠᱟᱹᱴᱤᱡ ᱯᱩᱨᱟᱹ ᱟᱹᱛᱩ ᱠᱚᱨᱮᱱ ᱜᱚᱴᱟ ᱯᱟᱲᱟ ᱨᱮᱱ ᱦᱚᱲ ᱠᱚ ᱦᱤᱡᱩᱜᱼᱟ ᱚᱱᱟ ᱢᱟᱨᱠᱮᱴ ᱴᱷᱮᱱ᱾ ᱟᱨ ᱤᱱᱟᱹ ᱦᱤᱞᱳᱜ ᱫᱚ ᱠᱟᱹᱴᱤᱡ ᱢᱟᱡᱟ ᱦᱤᱡᱩᱜᱼᱟ᱾ ᱛᱚ ᱩᱱᱤ ᱡᱟᱦᱟᱸ ᱦᱚᱞᱟᱭ ᱟᱹᱜᱩ ᱦᱚᱴᱚ ᱞᱤᱧᱟ, ᱩᱱᱤ ᱞᱟᱹᱭᱮᱫ ᱛᱟᱦᱮᱱᱟᱭ᱾ ᱛᱚ ᱚᱱᱟ ᱦᱤᱥᱟᱹᱵ ᱛᱮ ᱤᱧ ᱢᱚᱱᱮ ᱠᱮᱜᱼᱟ, ᱵᱟᱝᱟ, ᱵᱟᱨ ᱫᱤᱱ ᱵᱟᱠᱷᱨᱟ ᱟᱨ ᱵᱷᱮᱜᱟᱨ ᱡᱟᱭᱜᱟ ᱡᱟᱦᱟᱸ ᱥᱮᱫ ᱤᱧ ᱥᱮᱱᱚᱜᱼᱟ, ᱟᱨ ᱛᱟᱨᱯᱚᱨᱮ ᱱᱟᱦᱟᱜ ᱦᱮᱡ ᱠᱟᱛᱮ ᱱᱟᱦᱟᱜ ᱢᱚᱝᱜᱚᱞᱵᱟᱨ ᱵᱟᱝᱠᱷᱟᱱ ᱵᱩᱫᱷᱵᱟᱨ ᱱᱟᱦᱟᱜ ᱤᱧ ᱱᱟᱦᱟᱜ ᱚᱱᱟ ᱢᱟᱨᱠᱮᱴ ᱱᱟᱦᱟᱜ ᱤᱧ ᱮᱠᱥᱯᱞᱳᱨᱟ᱾ ᱟᱨ ᱱᱚᱣᱟ ᱫᱚ ᱥᱮᱠᱮᱱᱰ ᱞᱟᱨᱡᱮᱥᱴ ᱨᱮᱞᱣᱮ ᱥᱴᱮᱥᱚᱱ ᱠᱟᱱᱟ, ᱚᱠᱟ ᱨᱮᱭᱟᱜ, ᱢᱟᱱᱮ ᱱᱚᱨᱛᱷ ᱤᱥᱴ ᱨᱮᱭᱟᱜ᱾ ᱱᱚᱰᱮ ᱡᱟᱦᱟᱸ ᱞᱟᱛᱟᱨ ᱱᱚᱛᱮ ᱨᱮᱯᱮ ᱧᱮᱞᱮᱜᱼᱟ, ᱢᱤᱫᱴᱟᱝ ᱨᱮᱞᱣᱮ ᱥᱴᱮᱥᱚᱱ ᱠᱟᱱᱟ᱾ ᱟᱨ ᱨᱮᱞᱣᱮ ᱥᱴᱮᱥᱚᱱ ᱠᱷᱚᱱ ᱱᱚᱛᱮ ᱫᱚ ᱱᱚᱣᱟ ᱫᱚ ᱢᱟᱨᱠᱮᱴ ᱠᱟᱱᱟ᱾ ᱟᱨ ᱚᱞᱢᱳᱥᱴ ᱢᱟᱨᱠᱮᱴ ᱨᱮ ᱢᱚᱛᱞᱚᱵ ᱠᱟᱪᱲᱟ ᱜᱮᱭᱟ ᱦᱚᱨ ᱛᱟᱠᱚ, ᱢᱟᱱᱮ ᱫᱟᱜ ᱯᱮᱨᱮᱡ ᱟᱠᱟᱱᱟ, ᱦᱚᱞᱟᱭ ᱫᱟᱜᱮᱫ ᱛᱟᱦᱮᱸᱫ᱾ ᱟᱨ ᱱᱚᱣᱟ ᱫᱚ ᱱᱚᱨᱛᱷ ᱤᱥᱴ ᱨᱮᱭᱟᱜ ᱡᱚᱛᱚ ᱠᱷᱚᱱ ᱥᱮᱠᱮᱱᱰ, ᱢᱟᱱᱮ ᱫᱩᱥᱨᱟᱹ ᱢᱟᱨᱟᱝ ᱨᱮᱞᱣᱮ ᱥᱴᱮᱥᱚᱱ, ᱵᱨᱤᱡᱽ ᱪᱮᱛᱟᱱ ᱛᱮᱧ ᱛᱟᱲᱟᱢ ᱟᱠᱟᱫᱼᱟ᱾ ᱟᱨ ᱱᱚᱰᱮ ᱠᱟᱹᱴᱤᱡ ᱠᱟᱹᱴᱤᱡ ᱦᱚᱲ ᱠᱚᱠᱚ ᱥᱮᱱᱚᱜ ᱠᱟᱱᱟ᱾ ᱱᱚᱣᱟ ᱯᱟᱥᱴᱟ ᱨᱮᱫᱚ ᱨᱮᱞᱣᱮ ᱥᱴᱮᱥᱚᱱ ᱢᱮᱱᱟᱜᱼᱟ, ᱡᱟᱦᱟᱸ ᱫᱚ ᱰᱤᱢᱯᱩᱨᱟ ᱨᱮᱞᱣᱮ ᱥᱴᱮᱥᱚᱱ ᱯᱮ ᱢᱟᱱᱟ ᱞᱟᱹᱭᱟᱠᱚ᱾ ᱟᱨ ᱱᱤᱛᱚᱜ ᱢᱤᱫᱴᱷᱮᱱ ᱱᱟᱦᱟᱜ ᱢᱤᱫᱴᱟᱝ ᱴᱨᱟᱭᱵᱮᱞ ᱨᱮᱭᱟᱜ ᱢᱤᱫᱴᱟᱝ ᱠᱚᱥᱴᱤᱭᱩᱢ ᱢᱟᱨᱠᱮᱴ ᱛᱟᱦᱮᱸ ᱞᱮᱱᱟ, ᱛᱚ ᱚᱸᱰᱮᱧ ᱥᱮᱱᱚᱜ ᱠᱟᱱᱟ᱾ ᱚᱱᱟ ᱫᱚ ᱠᱷᱩᱞᱟᱹ ᱛᱟᱦᱮᱸ ᱠᱚᱜᱼᱟ ᱛᱚ ᱴᱷᱤᱠ ᱜᱮᱭᱟ, ᱵᱟᱝᱠᱷᱟᱱ ᱱᱮᱠᱥᱴ ᱴᱟᱭᱤᱢ ᱱᱟᱦᱟᱜ ᱡᱚᱠᱷᱚᱱ ᱱᱟᱦᱟᱜ ᱤᱧ ᱦᱤᱡᱩᱜ ᱠᱟᱱᱟ ᱱᱟᱦᱟᱜ 2 ᱫᱤᱱ ᱯᱚᱨᱮ, ᱩᱱ ᱡᱚᱠᱷᱚᱱ ᱱᱟᱦᱟᱜ ᱤᱧ ᱚᱱᱟ ᱢᱟᱨᱠᱮᱴ ᱦᱚᱸᱧ ᱮᱠᱥᱯᱞᱳᱨᱟ, ᱴᱨᱟᱭᱵᱮᱞ ᱯᱷᱩᱰ ᱢᱟᱨᱠᱮᱴ ᱦᱚᱸ, ᱮᱠᱥᱴᱨᱤᱢ ᱯᱷᱩᱰ ᱢᱟᱨᱠᱮᱴ ᱦᱚᱸ ᱱᱟᱦᱟᱜ ᱤᱧ ᱮᱠᱥᱯᱞᱳᱨᱟ᱾ ᱟᱨ ᱰᱤᱢᱯᱩᱨᱟ ᱦᱚᱸ ᱱᱟᱦᱟᱜ ᱟᱨ ᱫᱩᱥᱨᱟᱹ ᱦᱮᱡ ᱦᱩᱭᱟᱹᱧᱟ᱾ ᱛᱚ ᱛᱮᱦᱮᱧ ᱱᱟᱦᱟᱜ ᱫᱷᱚᱨᱚ ᱚᱸᱰᱮ ᱠᱷᱚᱱ ᱚᱱᱟ ᱵᱚᱱᱫᱚ ᱜᱮᱭᱟ, ᱛᱚ ᱚᱸᱰᱮ ᱠᱷᱚᱱᱤᱧ ᱨᱩᱣᱟᱹᱲᱟ ᱱᱟᱦᱟᱜ᱾ ᱨᱩᱣᱟᱹᱲ ᱠᱟᱛᱮ ᱱᱟᱦᱟᱜ ᱪᱮᱫ ᱤᱧ ᱪᱤᱠᱟᱹᱭᱟ ᱢᱟᱥᱮ? ᱦᱳᱴᱮᱞ ᱤᱧ ᱪᱮᱠ ᱟᱣᱩᱴᱟ, ᱪᱮᱠ ᱟᱣᱩᱴ ᱠᱟᱛᱮ ᱤᱧ ᱥᱮᱱᱚᱜᱼᱟ ᱱᱟᱦᱟᱜ, ᱪᱮᱫ ᱠᱚ ᱢᱮᱛᱟᱜᱼᱟ, ᱩᱱᱤ ᱡᱟᱦᱟᱸ ᱦᱚᱞᱟ ᱵᱚᱭᱦᱟ ᱠᱨᱤᱥ, ᱠᱨᱤᱥ ᱪᱮ ᱪᱮᱫ ᱛᱟᱭ ᱧᱩᱛᱩᱢ, ᱩᱱᱤ ᱨᱮᱱ ᱟᱡ ᱫᱤᱫᱤ ᱛᱟᱠᱚ ᱚᱲᱟᱜ ᱢᱤᱫᱴᱟᱝ ᱟᱹᱛᱩ ᱱᱚᱛᱮ ᱨᱮ ᱢᱮᱱᱟᱜᱼᱟ᱾ ᱱᱚᱰᱮ ᱠᱷᱚᱱ ᱞᱟᱜᱽᱵᱷᱟᱜᱽ 3 ᱜᱷᱚᱱᱴᱟ ᱦᱚᱨ ᱢᱮᱱᱟᱜᱼᱟ᱾ ᱛᱚ ᱚᱸᱰᱮ ᱥᱮᱱ ᱠᱟᱛᱮ 2 ᱫᱤᱱᱤᱧ ᱛᱟᱦᱮᱱᱟ ᱱᱟᱦᱟᱜ, ᱟᱠᱚᱣᱟᱜ ᱟᱹᱛᱩ ᱧᱮᱞᱤᱧ ᱥᱮᱱᱚᱜᱼᱟ᱾ ᱛᱟᱨᱯᱚᱨᱮ ᱱᱟᱦᱟᱜ ᱦᱮᱡ ᱠᱟᱛᱮ ᱱᱚᱣᱟ ᱢᱟᱨᱠᱮᱴ ᱮᱠᱥᱯᱞᱳᱨ ᱠᱟᱛᱮ ᱱᱚᱰᱮ ᱠᱷᱚᱱ ᱡᱟᱦᱟᱸ ᱠᱮᱯᱤᱴᱟᱞ ᱥᱤᱴᱤ ᱢᱮᱱᱟᱜᱼᱟ ᱠᱳᱦᱤᱢᱳ, ᱚᱸᱰᱮ ᱱᱟᱦᱟᱜ ᱤᱧ ᱥᱮᱱᱚᱜᱼᱟ ᱱᱟᱦᱟᱜ ᱟᱨ 3-4 ᱫᱤᱱ ᱯᱚᱨᱮ᱾ ᱛᱚ ᱢᱟᱲᱟᱝ ᱚᱸᱰᱮ ᱵᱚᱱ ᱥᱮᱴᱮᱨ ᱞᱮᱱ ᱜᱮ, ᱚᱱᱟ ᱢᱟᱨᱠᱮᱴ ᱠᱷᱩᱞᱟᱹ ᱢᱮᱱᱟᱜᱼᱟ ᱪᱮ ᱵᱟᱝᱟ, ᱡᱟᱦᱟᱸ ᱴᱨᱟᱭᱵᱮᱞ ᱢᱟᱨᱠᱮᱴ, ᱱᱚᱰᱮᱱᱟᱜ ᱴᱨᱟᱭᱵᱮᱞ ᱠᱚᱣᱟᱜ ᱡᱟᱦᱟᱸ ᱠᱟᱯᱲᱟ ᱢᱟᱨᱠᱮᱴ ᱢᱮᱱᱟᱜᱼᱟ᱾ ᱛᱚ ᱚᱱᱟᱜᱮ ᱟᱨ ᱡᱚᱛᱚ ᱧᱮᱞ ᱫᱟᱲᱮᱭᱟᱜ ᱠᱟᱱᱟ ᱯᱮ, ᱠᱷᱟᱹᱞᱤ ᱠᱷᱟᱹᱞᱤ ᱜᱮᱭᱟ, ᱢᱤᱫᱴᱟᱝ ᱵᱨᱤᱡᱽ ᱪᱮᱛᱟᱱ ᱛᱮᱧ ᱥᱮᱱᱚᱜ ᱠᱟᱱᱟ, ᱵᱟᱠᱷᱟᱱ ᱦᱚᱞᱟ ᱫᱚ ᱯᱩᱨᱟᱹ ᱴᱨᱟᱯᱷᱤᱠ ᱵᱷᱤᱲ ᱛᱟᱦᱮᱸ ᱞᱮᱱᱟ᱾ ᱟᱨ ᱵᱟᱫ ᱵᱟᱹᱠᱤ ᱰᱤᱴᱮᱞᱥ ᱚᱸᱰᱮᱧ ᱥᱮᱴᱮᱨ ᱞᱮᱱ ᱜᱮ, ᱱᱟᱜᱟᱞᱮᱱᱰ ᱵᱟᱵᱚᱫ ᱛᱮ ᱱᱟᱦᱟᱜ ᱤᱧ ᱞᱟᱹᱭ ᱟᱯᱮᱭᱟ᱾ ᱱᱟᱜᱟᱞᱮᱱᱰ ᱨᱮᱭᱟᱜ ᱡᱟᱦᱟᱸ ᱛᱤᱱᱟᱹᱜ ᱦᱤᱥᱴᱨᱤ ᱢᱮᱱᱟᱜᱼᱟ, ᱟᱹᱰᱤ ᱤᱱᱴᱟᱨᱮᱥᱴᱤᱝ ᱜᱮᱭᱟ, ᱚᱠᱚᱭ ᱦᱚᱸ ᱵᱟᱯᱮ ᱵᱟᱲᱟᱭ ᱠᱟᱜᱼᱟ᱾ ᱱᱚᱰᱮ ᱫᱚ ᱤᱱᱰᱤᱭᱟ ᱯᱷᱞᱟᱜᱽ ᱠᱷᱚᱱ ᱡᱟᱹᱥᱛᱤ ᱱᱟᱜᱟ ᱨᱮᱭᱟᱜ ᱡᱟᱦᱟᱸ ᱯᱷᱞᱟᱜᱽ ᱢᱮᱱᱟᱜᱼᱟ, ᱡᱟᱦᱟᱸ ᱡᱷᱟᱱᱰᱟ ᱢᱮᱱᱟᱜᱼᱟ, ᱚᱱᱟ ᱡᱟᱹᱥᱛᱤ ᱠᱚ ᱠᱩᱥᱤᱭᱟᱜᱼᱟ᱾ ᱚᱱᱟ ᱨᱮᱭᱟᱜ ᱨᱤᱡᱮᱱ ᱪᱮᱫ? ᱛᱚ ᱪᱚᱞᱚ, ᱚᱱᱟ ᱢᱟᱨᱠᱮᱴ ᱤᱧ ᱥᱮᱴᱮᱨ ᱞᱮᱱ ᱜᱮ᱾ ᱢᱟᱨᱠᱮᱴ ᱚᱴᱳ ᱮᱠᱪᱩᱭᱮᱞᱤ ᱱᱚᱰᱮ ᱠᱷᱚᱱ ᱫᱚ ᱡᱟᱹᱥᱛᱤ ᱫᱚ ᱵᱟᱭ ᱥᱟᱺᱜᱤᱧᱟ, ᱵᱟᱴ ᱱᱩᱭ ᱚᱴᱳ ᱵᱟᱞᱟᱧ ᱠᱩᱞᱤ ᱠᱮᱫᱮᱭᱟ ᱠᱤ ᱛᱤᱱᱟᱹᱜ ᱯᱟᱲᱟᱜ ᱢᱮ ᱤᱫᱤᱭᱟ, ᱛᱚ 50 ᱴᱟᱠᱟ ᱞᱟᱹᱭᱮᱜᱼᱟ, ᱛᱚ ᱥᱮᱱᱚᱜ ᱦᱩᱭᱩᱜᱼᱟ᱾ ᱟᱨ ᱢᱤᱫᱴᱟᱝ ᱥᱟᱱᱰᱮ ᱢᱟᱨᱠᱮᱴ ᱦᱚᱸ ᱞᱟᱜᱟᱜ ᱠᱟᱱᱟ᱾ ᱪᱚᱞᱤᱭᱮ ᱵᱷᱟᱭᱭᱟ, ᱥᱟᱱᱰᱮ ᱢᱟᱨᱠᱮᱴ ᱦᱚᱸ ᱱᱚᱰᱮ ᱢᱤᱫᱴᱟᱝ ᱞᱟᱜᱟᱜ ᱠᱟᱱᱟ, ᱚᱸᱰᱮ ᱦᱚᱸ ᱱᱟᱜ ᱥᱮᱱᱚᱜ ᱟᱵᱚᱱ ᱱᱟᱜ ᱛᱮᱦᱮᱧ᱾ ᱛᱚ ᱱᱩᱭᱮ ᱞᱟᱹᱭᱮᱜᱼᱟ, ᱛᱚ ᱥᱟᱱᱰᱮ ᱢᱟᱨᱠᱮᱴ ᱠᱤᱛᱱᱟ ᱫᱩᱨ ᱦᱮ ᱵᱷᱟᱭᱭᱟ ᱭᱟᱦᱟᱸ ᱥᱮ? संडे मार्केट बहुत दूर है। नहीं, पास में कौन सा है? संडे मार्केट इसके 14-5 किलोमीटर लगता है। अच्छा ठीक है, उधर से जाके आते हैं। ᱮᱠᱪᱩᱭᱮᱞ ᱨᱮ ᱤᱧ ᱡᱟᱦᱟᱸ ᱤᱭᱟᱹ ᱠᱟᱛᱷᱟᱧ ᱞᱟᱹᱭᱮᱫ ᱛᱟᱦᱮᱸᱫ, ᱱᱚᱣᱟ ᱠᱟᱱᱟ ᱚᱱᱟ ᱫᱚ᱾ ᱟᱫᱚ ᱱᱚᱰᱮ ᱫᱚ ᱢᱟ ᱵᱚᱱᱫᱚ ᱜᱮᱭᱟ, ᱛᱚ ᱱᱮᱠᱥᱴ ᱴᱟᱭᱤᱢ ᱦᱟᱸᱜ ᱦᱮᱡ ᱦᱩᱭᱩᱜᱼᱟ᱾ ᱱᱤᱛᱚᱜ ᱫᱚ ᱥᱟᱱᱰᱮ ᱢᱟᱨᱠᱮᱴ ᱵᱚᱱ ᱥᱮᱱᱚᱜᱼᱟ᱾ ᱱᱚᱣᱟ ᱨᱟᱣᱩᱱᱰ ᱮᱨᱤᱭᱟ ᱯᱮ ᱧᱮᱞ ᱧᱟᱢ ᱫᱟᱲᱮᱭᱟᱜ ᱠᱟᱱᱟ, ᱱᱟᱯᱟᱭ ᱱᱟᱯᱟᱭ ᱤᱭᱟᱹ ᱚᱲᱟᱜ ᱠᱚ ᱵᱮᱱᱟᱣ ᱟᱠᱟᱫ, ᱱᱚᱣᱟ ᱠᱟᱱᱟ᱾ ᱟᱨ ᱚᱴᱳ ᱵᱟᱞᱟ ᱛᱤᱧ ᱞᱟᱹᱭᱮᱫ ᱛᱟᱦᱮᱸᱫ ᱜᱮ ᱵᱚᱱᱫᱚ ᱛᱟᱦᱮᱸ ᱠᱚᱜᱼᱟ, ᱛᱚ ᱤᱧ ᱦᱚᱸ ᱢᱟᱲᱟᱝ ᱠᱷᱚᱱᱤᱧ ᱵᱟᱲᱟᱭ ᱛᱟᱦᱮᱸᱫ ᱵᱚᱱᱫᱚ ᱛᱟᱦᱮᱸ ᱠᱚᱜᱼᱟ᱾ चलिए भैया, संडे मार्केट चलते हैं। कौन सा वाला चलिएगा? पास में जो भी है वहीं पे चलेंगे। Burma camp. Burma camp. अच्छा, ठीक है। वहाँ पे एक्चुअली में क्या क्या बेचा जाता है फिर? संडे में बहुत कुछ, बहुत सामान है। अच्छा, ठीक है, चलो। ᱱᱚᱰᱮᱱᱟᱜ ᱥᱟᱱᱰᱮ ᱢᱟᱨᱠᱮᱴ ᱨᱮ ᱥᱮᱴᱮᱨ ᱟᱠᱟᱱᱟᱹᱧ ᱟᱨ ᱱᱚᱰᱮ ᱞᱚᱥᱚᱫ ᱧᱮᱞ ᱯᱮ ᱪᱮᱫ ᱞᱮᱠᱟ ᱟᱠᱟᱱᱟ᱾ ᱠᱷᱟᱹᱞᱤ ᱦᱚᱲ ᱜᱮᱠᱚ ᱮᱥᱮᱞ ᱜᱮᱭᱟ, ᱵᱟᱝᱠᱷᱟᱱ ᱫᱷᱚᱨᱚ ᱠᱚ ᱦᱮᱸᱫᱮ ᱠᱚ ᱟᱯᱷᱨᱤᱠᱟ ᱥᱚᱢᱟᱱ ᱟᱠᱟᱱᱟ᱾ ᱧᱮᱞ ᱯᱮ, ᱧᱮᱞ ᱯᱮ, ᱮᱭ, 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 ᱮᱭ᱾ ᱯᱟᱹᱥᱤᱨ ᱟᱛᱮ ᱠᱚ ᱥᱮᱱᱚᱜ ᱠᱟᱱᱟ, ᱪᱮᱫ ᱦᱚᱸ ᱵᱟᱠᱚ ᱵᱟᱛᱟᱣᱮᱫᱼᱟ᱾ ᱟᱨ ᱱᱚᱰᱮ ᱠᱤᱪᱷᱩ ᱜᱟᱱ ᱞᱩᱜᱽᱲᱤ ᱨᱮᱭᱟᱜ ᱢᱟᱨᱠᱮᱴ ᱢᱮᱱᱟᱜᱼᱟ, ᱡᱟᱦᱟᱸ ᱫᱚ ᱥᱮᱠᱮᱱᱰ ᱦᱮᱱᱰ ᱞᱩᱜᱽᱲᱤ ᱠᱟᱱᱟ᱾ ᱟᱨ ᱱᱚᱣᱟ ᱢᱟᱨᱠᱮᱴ ᱵᱤᱥᱚᱭ ᱢᱟ ᱤᱧ ᱢᱟ ᱵᱟᱰᱟᱭ ᱦᱚᱸ ᱵᱟᱹᱧ ᱵᱟᱰᱟᱭᱟ, ᱤᱧ ᱩᱱᱤ ᱚᱴᱳ ᱵᱟᱞᱟ ᱞᱟᱹᱭ ᱟᱫᱤᱧᱟ, ᱚᱱᱟ ᱠᱷᱟᱹᱛᱤᱨ ᱤᱧ ᱦᱮᱡ ᱮᱱᱟ᱾ ᱟᱨ ᱦᱚᱨ ᱧᱮᱞ ᱯᱮ, ᱦᱚᱨ ᱧᱮᱞ ᱯᱮ, ᱱᱚᱝᱠᱟ ᱦᱚᱨ ᱨᱮ ᱱᱟᱦᱟᱜ ᱤᱧ ᱥᱮᱱᱚᱜ ᱞᱟᱹᱜᱤᱫ᱾ ᱛᱚ ᱧᱮᱞ ᱤᱫᱤᱭᱟᱹᱧ ᱦᱟᱸᱜ ᱪᱮᱫ ᱠᱚᱧ ᱧᱟᱢᱮᱫᱼᱟ ᱱᱚᱰᱮ᱾ ᱡᱩᱫᱤ ᱤᱧᱟᱹᱜ ᱦᱟᱛᱟᱣ ᱨᱮᱭᱟᱜ ᱥᱟᱢᱟᱱ ᱛᱟᱦᱮᱸ ᱠᱚᱜᱼᱟ, ᱮᱱᱠᱷᱟᱱ ᱤᱧ ᱦᱟᱛᱟᱣᱟ᱾ ᱦᱟᱱᱛᱮ ᱨᱮ ᱛᱟᱭᱚᱢ ᱥᱮᱫ ᱨᱮ ᱥᱩᱠᱨᱤ ᱡᱤᱞ ᱠᱚ ᱪᱮᱫ ᱠᱚᱠᱚ ᱟᱹᱠᱷᱨᱤᱧᱮᱫ ᱛᱟᱦᱮᱸᱫ, ᱵᱟᱴ ᱥᱮᱛᱟ ᱢᱟ ᱱᱟᱦᱟᱜ ᱟᱹᱣᱨᱤᱧ ᱧᱟᱢ ᱠᱚᱣᱟ᱾ ᱤᱧ ᱫᱚ ᱥᱮᱛᱟ ᱚᱠᱟ ᱞᱮᱠᱟ ᱱᱚᱰᱮ ᱠᱚ ᱜᱚᱡ ᱠᱟᱛᱮ ᱠᱚ ᱡᱚᱢᱮᱫ ᱠᱚᱣᱟ, ᱚᱱᱟᱜᱮ ᱧᱮᱞ ᱥᱟᱱᱟᱧ ᱠᱟᱱᱟ᱾ ᱛᱚ ᱧᱮᱞ ᱞᱮᱜᱤᱧ, ᱵᱟᱝᱠᱷᱟᱱ ᱦᱟᱸᱜ ᱢᱚᱝᱜᱚᱞᱵᱟᱨ ᱦᱤᱞᱳᱜ ᱱᱟᱦᱟᱜ ᱵᱚᱱ ᱧᱮᱞ ᱠᱚᱣᱟ ᱚᱸᱰᱮ ᱟᱹᱠᱷᱨᱤᱧᱮᱜᱼᱟ᱾ ᱱᱚᱝᱠᱟᱧ ᱴᱷᱤᱠᱟᱹᱭᱮᱫᱼᱟ, ᱟᱵᱚ ᱚᱱᱛᱮᱱᱟᱜ ᱦᱟᱴ ᱡᱟᱦᱟᱸ ᱞᱮᱠᱟ, ᱥᱤᱢᱤᱞᱟᱨ ᱴᱩ ᱥᱤᱢᱤᱞᱟᱨ ᱚᱱᱠᱟᱱ ᱜᱮᱭᱟ᱾ ᱯᱩᱨᱟᱹ ᱠᱷᱟᱹᱞᱤ ᱞᱚᱥᱚᱫ ᱜᱮ᱾ ᱟᱵᱚ ᱥᱮᱫ ᱫᱚ ᱩᱱᱟᱹᱜ ᱫᱚ ᱵᱟᱭ ᱛᱟᱦᱮᱱᱟ, ᱵᱟᱴ ᱱᱚᱰᱮ ᱫᱚ ᱥᱚᱠᱛᱚ ᱞᱚᱥᱚᱫ ᱟᱠᱟᱱᱟ᱾ ᱱᱚᱝᱠᱟ ᱚᱠᱚᱭ ᱵᱟᱠᱷᱨᱟ ᱠᱚ ᱜᱟᱹᱰᱤ ᱫᱚᱨᱠᱟᱨ ᱠᱷᱟᱱ, ᱱᱚᱰᱮ ᱠᱷᱚᱱ ᱵᱟᱨᱭᱟ ᱯᱮᱭᱟ ᱴᱨᱚᱠ ᱤᱧ ᱵᱷᱮᱡᱟ ᱟᱯᱮᱭᱟ ᱱᱟᱦᱟᱜ᱾ ᱟᱵᱚ ᱡᱟᱦᱟᱸ ᱞᱮᱠᱟ ᱢᱚᱭᱩᱨᱵᱷᱚᱸᱡᱽ ᱭᱟ ᱡᱷᱟᱲᱠᱷᱚᱸᱰ ᱠᱚᱨᱮ ᱦᱟᱴ ᱦᱩᱭᱩᱜᱼᱟ, ᱢᱟᱱᱮ ᱚᱞᱢᱳᱥᱴ ᱦᱟᱴᱤᱭᱟ ᱡᱟᱦᱟᱸ ᱠᱚ ᱢᱮᱛᱟᱜᱼᱟ, ᱚᱱᱠᱟ ᱜᱮ ᱢᱮᱱᱟᱜᱼᱟ ᱱᱚᱰᱮ ᱦᱚᱸ᱾ ᱟᱨ ᱱᱚᱛᱮ ᱢᱤᱫᱴᱟᱝ ᱦᱚᱨ ᱥᱮᱱ ᱟᱠᱟᱱᱟ, ᱱᱚᱛᱮ ᱠᱷᱚᱱᱤᱧ ᱦᱮᱡ ᱞᱮᱱᱟ, ᱛᱟᱨᱯᱚᱨᱮ ᱱᱚᱛᱮᱧ ᱥᱮᱱ ᱞᱮᱱᱟ, ᱛᱟᱨᱯᱚᱨᱮ ᱱᱚᱛᱮ ᱱᱟᱦᱟᱜ ᱤᱧ ᱥᱮᱱᱚᱜ ᱞᱟᱹᱜᱤᱫ, ᱱᱚᱣᱟ ᱮᱱᱰ ᱫᱷᱟᱹᱵᱤᱡ ᱤᱧ ᱥᱮᱱᱚᱜᱼᱟ᱾ क्या नाम है भैया आपका? मेरा तो क्या? क्या बोलेगा? क्या बोलेगा? Not good. This is the iPhone, you know? iPhone? Yes. Camera is good. ᱪᱩᱞ ᱨᱮ ᱱᱚᱝᱠᱟᱱᱟᱜ ᱫᱷᱟᱹᱱᱤᱭᱟ ᱫᱚ ᱵᱟᱯᱮ ᱧᱮᱞ ᱠᱟᱜᱼᱟ᱾ ᱱᱚᱣᱟ ᱫᱚ ᱤᱧᱮ ᱫᱮᱠᱷᱟᱣ ᱟᱹᱫᱤᱧ ᱛᱟᱦᱮᱸᱫ ᱨᱚᱵᱮᱴ, ᱟᱠᱚ ᱚᱲᱟᱜ ᱡᱚᱠᱷᱚᱱᱤᱧ ᱥᱮᱱ ᱞᱮᱱᱟ ᱟᱥᱟᱢ ᱨᱮ, ᱥᱚᱨᱤ, ᱚᱨᱩᱬᱟᱪᱚᱞ ᱯᱨᱚᱫᱮᱥ ᱨᱮ᱾ ᱟᱨ ᱱᱚᱣᱟ ᱫᱚ ᱢᱤᱫ ᱴᱟᱭᱤᱯ ᱚᱯᱷ ᱤᱭᱟᱹ ᱠᱟᱱᱟ᱾ ये कहाँ से आता है? क्या नाम है इसका? क्या धनिया? हाँ, ᱱᱟᱜᱟ ᱫᱷᱟᱹᱱᱤᱭᱟ᱾ ᱛᱚ ᱱᱚᱣᱟ ᱫᱚ ᱱᱟᱜᱟ ᱫᱷᱟᱹᱱᱤᱭᱟ ᱠᱚ ᱢᱮᱛᱟᱜᱟᱜ ᱠᱟᱱᱟ᱾ ᱱᱚᱝᱠᱟ ᱫᱷᱟᱹᱱᱤᱭᱟ ᱯᱟᱛᱛᱟ ᱠᱟᱱᱟ ᱱᱚᱣᱟ ᱫᱚ᱾ ᱱᱚᱰᱮ ᱦᱟᱴ ᱮᱜᱼᱟᱭ᱾ कितना करके एक ठो? 10 ᱴᱟᱠᱟ᱾ ᱟᱨ ᱱᱚᱰᱮ ᱱᱩᱭ ᱜᱚᱜᱚ ᱦᱚᱲᱮ ᱦᱟᱴ ᱟᱠᱟᱫ, ᱱᱚᱣᱟ ᱫᱚ ᱫᱷᱟᱹᱱᱤᱭᱟ ᱠᱟᱱᱟ᱾ ᱚᱱᱟ ᱩᱱᱟᱹᱜ ᱢᱟᱨᱟᱝ ᱢᱟᱨᱟᱝ ᱥᱟᱠᱟᱢ ᱫᱚ ᱤᱧ ᱫᱚ ᱫᱷᱟᱹᱱᱤᱭᱟ ᱫᱚ ᱚᱸᱰᱮ ᱜᱤᱧ ᱧᱮᱞ ᱞᱮᱜᱼᱟ, ᱡᱚᱠᱷᱚᱱ ᱚᱨᱩᱬᱟᱪᱚᱞ ᱯᱨᱚᱫᱮᱥ ᱨᱤᱧ ᱛᱟᱦᱮᱸ ᱞᱮᱱᱟ᱾ ᱟᱨ ᱱᱚᱰᱮ ᱢᱤᱫᱴᱟᱝ ᱢᱟᱹᱨᱤᱪ ᱦᱤᱡᱩᱜᱼᱟ, ᱠᱤᱝ ᱢᱤᱨᱪᱟ ᱠᱚ ᱢᱮᱛᱟᱜᱟᱜᱼᱟ᱾ ᱟᱫᱚ ᱚᱱᱟ ᱢᱟᱹᱨᱤᱪ ᱵᱟᱠᱷᱨᱟ ᱡᱚᱛᱚ ᱦᱚᱲ ᱠᱚ ᱱᱮᱭᱟᱜ ᱠᱟᱱᱟ᱾ ᱚᱨᱩᱬᱟᱪᱚᱞ ᱯᱨᱚᱫᱮᱥ ᱦᱚᱲ ᱠᱚ ᱢᱮᱱᱟ, ᱚᱱᱟ ᱢᱟᱹᱨᱤᱪ ᱫᱚ ᱟᱞᱮᱭᱟᱜ ᱠᱟᱱᱟ, ᱢᱟᱨᱟᱝ ᱢᱟᱨᱟᱝ ᱢᱟᱹᱨᱤᱪ ᱛᱟᱦᱮᱸ ᱠᱚᱜᱼᱟ ᱟᱨ ᱡᱚᱛᱚ ᱠᱷᱚᱱ ᱢᱟᱱᱮ ᱟᱹᱰᱤ ᱟᱹᱰᱤ ᱯᱚ ᱦᱟᱲᱦᱟᱫᱼᱟ᱾ ᱟᱨ ᱱᱚᱨᱛᱷ ᱤᱥᱴ ᱨᱮ ᱡᱚᱛᱚ ᱥᱴᱮᱴ ᱜᱮ ᱢᱤᱡᱳᱨᱟᱢ ᱮ ᱢᱮᱱᱟ, ᱚᱱᱟ ᱢᱟᱹᱨᱤᱪ ᱫᱚ ᱤᱧᱟᱹᱜ ᱠᱟᱱᱟ, ᱟᱞᱮᱭᱟᱜ ᱢᱟᱹᱨᱤᱪ ᱜᱮ ᱡᱚᱛᱚ ᱠᱷᱚᱱ ᱡᱟᱹᱥᱛᱤ ᱢᱟᱱᱮ ᱦᱟᱲᱦᱟᱫᱼᱟ᱾ ᱟᱨ ᱟᱥᱟᱢ ᱦᱚᱸᱭ ᱢᱮᱱᱟ, ᱟᱞᱮᱭᱟᱜ ᱢᱟᱹᱨᱤᱪ ᱡᱚᱛᱚ ᱠᱷᱚᱱ ᱡᱟᱹᱥᱛᱤ ᱦᱟᱲᱦᱟᱫᱼᱟ᱾ ᱟᱨ ᱱᱚᱣᱟ ᱠᱚᱨᱮ ᱥᱚᱵᱽᱡᱤ ᱠᱚᱠᱚ ᱦᱟᱴ ᱟᱠᱟᱜᱼᱟ᱾ ये क्या है? ये इंचक सब्जी बनाता है क्या? चटनी बनाता है? ᱟᱪᱪᱷᱟ, ᱟᱪᱪᱷᱟ᱾ ᱱᱚᱣᱟ ᱪᱮᱫ ᱠᱟᱱᱟ ᱞᱟᱹᱭᱟᱹᱧ ᱯᱮ ᱦᱟᱸᱜ᱾ ᱱᱚᱣᱟ ᱨᱮᱭᱟᱜ ᱪᱟᱹᱴᱱᱤ ᱱᱚᱰᱮ ᱠᱚ ᱵᱮᱱᱟᱣᱟ ᱮᱠᱪᱩᱭᱮᱞ ᱨᱮ᱾ ᱱᱚᱣᱟ ᱠᱚ ᱦᱟᱴ ᱮᱜᱼᱟ᱾ ᱟᱨ ᱱᱚᱰᱮ ᱱᱚᱜᱼᱚ ᱱᱚᱣᱟ ᱟᱲᱟᱜ ᱫᱚ ᱟᱞᱮ ᱚᱱᱛᱮ ᱨᱮᱦᱚᱸ ᱧᱟᱢᱚᱜ ᱜᱮᱭᱟ, ᱟᱹᱰᱤ ᱪᱮᱦᱨᱟ ᱥᱤᱵᱤᱞᱟ᱾ ᱱᱚᱜᱼᱚ ᱱᱚᱣᱟ ᱧᱮᱞ ᱯᱮ, ᱱᱚᱜᱼᱚ ᱱᱚᱣᱟ᱾ ᱢᱟᱱᱮ ᱦᱟᱴ ᱫᱚ ᱵᱟᱠᱚ ᱦᱟᱴᱟ, ᱚᱱᱟ ᱤᱭᱟᱹ ᱠᱚᱨᱮ ᱦᱩᱭ ᱠᱚᱜᱼᱟ, ᱵᱮᱝᱜᱚᱞᱤ ᱦᱚᱲ ᱚᱱᱟ ᱟᱲᱟᱜ ᱫᱚ ᱡᱟᱹᱥᱛᱤ ᱠᱚ ᱡᱚᱢᱟ᱾ ᱛᱚ ᱚᱱᱟ ᱫᱷᱟᱹᱱᱤᱭᱟ ᱯᱟᱛᱟᱧ ᱫᱮᱠᱷᱟᱣᱟᱫ ᱯᱮᱭᱟ᱾ ᱱᱚᱰᱮ ᱛᱤᱱᱟᱹᱜ ᱠᱟᱹᱴᱤᱡ ᱠᱟᱹᱴᱤᱡ ᱟᱹᱲᱩ ᱠᱚ ᱦᱟᱴ ᱟᱠᱟᱫᱟ, ᱱᱚᱣᱟ ᱫᱚ ᱟᱹᱲᱩ ᱠᱟᱱᱟ ᱮᱠᱪᱩᱭᱮᱞ ᱨᱮ᱾ ᱟᱨ ᱱᱚᱣᱟ ᱫᱚ ᱡᱚᱱᱚᱜ ᱨᱮᱭᱟᱜ ᱢᱟᱨᱠᱮᱴ, ᱡᱚᱱᱚᱜ ᱟᱨ ᱡᱟᱦᱟᱸ ᱫᱮᱥᱤ, ᱱᱩᱠᱩ ᱧᱮᱞ ᱠᱚᱯᱮ, ᱨᱚᱠᱚᱡ ᱠᱚ ᱦᱟᱴ ᱟᱠᱟᱫ ᱠᱚᱣᱟ᱾ ᱱᱩᱠᱩ ᱫᱚ ᱰᱤᱯᱷᱟᱨᱮᱱᱴ ᱨᱚᱠᱚᱡ ᱠᱟᱱᱟ ᱠᱚ, ᱡᱤᱞᱤᱧ ᱡᱤᱞᱤᱧ ᱨᱚᱠᱚᱡ᱾ ᱟᱨ ᱱᱚᱰᱮ ᱫᱚ ᱡᱚᱱᱚᱜ ᱠᱚ ᱦᱟᱴ ᱟᱠᱟᱫᱼᱟ᱾ ᱱᱚᱣᱟ ᱦᱟᱴ ᱨᱮᱜᱮ ᱦᱩᱰᱤᱧ ᱦᱩᱰᱤᱧ ᱫᱚᱠᱟᱱ ᱠᱟᱱᱟ ᱱᱚᱣᱟ᱾ ᱱᱚᱰᱮ ᱫᱟᱠᱟ ᱡᱚᱢᱤᱧ ᱦᱮᱡ ᱮᱱᱟ᱾ ᱱᱚᱣᱟ ᱯᱟᱥᱴᱟ ᱨᱮᱫᱚ ᱟᱨᱟᱣᱩᱱᱰ ᱦᱟᱴ ᱢᱮᱱᱟᱜᱼᱟ᱾ ᱟᱨ ᱱᱚᱰᱮ ᱦᱟᱴ ᱟᱠᱟᱫ ᱠᱚ, ᱱᱚᱰᱮ ᱧᱮᱞ ᱯᱮ, ᱜᱮᱰᱮ ᱠᱤᱱ ᱦᱟᱴ ᱟᱠᱟᱱᱟ᱾ ᱱᱩᱠᱩ ᱟᱹᱠᱷᱨᱤᱧ ᱵᱟᱠᱷᱨᱟ ᱡᱚᱛᱚ ᱢᱮᱱᱟᱜ ᱠᱚᱣᱟ ᱜᱮᱰᱮ ᱠᱚ᱾ कहाँ से भैया, बिहार या यही का? हम लोग। आपका ही है? आसाम का, आसाम का। आसाम का? आसाम का। कौन सा जगह आसाम से? गोलाघाट। गोलाघाट। हम आसाम गया है तो। इधर में बैठता है वो लाहौजान में। अच्छा, अच्छा। आसामी आदमी ना हम लोग। अच्छा, अच्छा। तो अच्छा खाना दिया। हाँ, अच्छा खाना दिया। खाए देखो। आसाम के जैसा है। हाँ, ठीक। क्योंकि इधर इतना अच्छा खाना नहीं मिलता, इतना सस्ता में। ᱢᱟᱱᱮ 90 ᱴᱟᱠᱟ ᱛᱮ ᱫᱟᱠᱟ ᱠᱚ, ᱵᱷᱟᱹᱡᱤ ᱠᱚ ᱟᱨ ᱪᱤᱠᱮᱱ ᱠᱚ ᱠᱚ ᱮᱢᱟ ᱠᱚ ᱟᱫᱤᱧᱟ᱾ ᱟᱨ ᱦᱚᱞᱟ 200 ᱴᱟᱠᱟ ᱛᱮ ᱵᱤᱨᱭᱟᱱᱤᱧ ᱡᱚᱢ ᱞᱮᱫᱟ ᱧᱤᱫᱟᱹ 12 ᱵᱟᱡᱮ ᱥᱚᱠᱛᱚ ᱨᱮᱸᱜᱮᱡ ᱠᱤᱫᱤᱧᱟ᱾ ᱱᱚᱣᱟ ᱫᱚ ᱟᱨᱟᱣᱩᱱᱰ ᱫᱚᱠᱟᱱ ᱠᱟᱱᱟ ᱟᱨ ᱱᱚᱛᱮ ᱨᱮ ᱦᱟᱴ ᱢᱮᱱᱟᱜᱼᱟ᱾ ᱛᱚ ᱫᱟᱠᱟᱧ ᱡᱚᱢ ᱞᱮᱜᱮ, ᱛᱟᱨᱯᱚᱨᱮ ᱟᱨᱚ ᱦᱟᱴ ᱤᱧ ᱟᱥᱮᱱ ᱯᱮᱭᱟ᱾ इसको क्या बोलते हैं इसको? हाँ, कौन सा पिठा है ये? चावल का ना? हाँ। तो ये बन चुका है क्या? नहीं, नहीं, ये बेलेग। अच्छा, इसमें डालना पड़ता है? नहीं, ये डालता है। ये क्या है? ये अलग है। हाँ। वो बनाने वाला। अच्छा, ये बना रहा है आप? दारू, दारू, दारू का। ये क्या? ये खाने वाला है। ये दारू वाला है? हाँ। अच्छा, अच्छा। ये वाला? इसको दारू में डालता है ना? अच्छा, अच्छा। ᱮᱠᱪᱩᱭᱮᱞᱤ ᱱᱚᱰᱮ ᱢᱤᱫᱴᱟᱝ ᱨᱟᱹᱱᱩ ᱫᱚᱠᱟᱱᱤᱧ ᱦᱮᱡ ᱟᱠᱟᱱᱟ, ᱵᱟᱹᱧ ᱮᱠᱥᱯᱮᱠᱴ ᱞᱮᱜᱼᱟ ᱱᱚᱰᱮ ᱨᱟᱹᱱᱩᱧ ᱧᱟᱢᱟ᱾ ᱱᱚᱣᱟ ᱫᱚ ᱱᱚᱰᱮᱱᱟᱜ ᱨᱟᱹᱱᱩ ᱠᱟᱱᱟ ᱮᱠᱪᱩᱭᱮᱞ ᱨᱮ᱾ इसको दारू में डालता है ना? ᱱᱚᱣᱟ ᱫᱚ ᱨᱟᱹᱱᱩ ᱠᱟᱱᱟ, ᱜᱩᱞ ᱜᱩᱞ ᱯᱤᱴᱷᱟᱹ ᱞᱮᱠᱟ ᱠᱚ ᱵᱮᱱᱟᱣ ᱠᱟᱜᱼᱟ᱾ ᱤᱧ ᱫᱚ ᱯᱤᱴᱷᱟᱹ ᱠᱟᱱᱟ, ᱢᱮᱱᱟ ᱵᱟᱝᱟ, ᱱᱚᱣᱟ ᱫᱚ ᱨᱟᱹᱱᱩ ᱠᱟᱱᱟ᱾ ᱱᱚᱰᱮ ᱠᱚ ᱦᱟᱴ ᱟᱠᱟᱜᱼᱟ᱾ ये भी वही है ना? ये भी वही है। वो सब वही है। हाँ। इसको थोड़ा सा खा के देख सकता क्या मैं? कौन सा खाएगा? ये वाला। आप खाएगा? हाँ। कैसे? ऐसे खाएगा, टेस्ट करेगा, कैसा लगता है? हाँ, करना चाहता है। ᱛᱚ ᱱᱚᱰᱮ ᱨᱟᱹᱱᱩᱧ ᱪᱟᱠᱷᱟᱭᱟ᱾ ᱨᱟᱹᱱᱩ ᱜᱤᱫᱽᱨᱟᱹ ᱵᱮᱲᱟᱧ ᱪᱟᱠᱷᱟ ᱞᱮᱜᱼᱟ, ᱟᱨ ᱛᱮᱦᱮᱧᱤᱧ ᱪᱟᱠᱷᱟᱭᱟ᱾ कैसे लग रहा है खाने से? कैसे लग रहा है? रन्नू रन्नू लग रहा है। कैसे? हमारा उधर इसको रन्नू बोलता है, हंडी रन्नू। रन्नू। मतलब इसको उसमें डालेगा, चावल में, चावल ये करके 3 दिन रखेगा, हाँ, हाँ, हाँ। फिर दारू बन जाता है। हाँ, वही है ना? हाँ, दारू बन जाता है। ᱛᱚ ᱟᱵᱚ ᱥᱮᱫ ᱡᱟᱦᱟᱸ ᱞᱮᱠᱟ, वही है ना? हाँ, वही। ᱨᱟᱹᱱᱩ ᱞᱮᱠᱟ ᱜᱮ ᱥᱤᱵᱤᱞ ᱠᱟᱱᱟ᱾ ठीक है, चलिए, हमारा उधर भी होता है ऐसा। चलिए, हाँ। ᱨᱟᱹᱱᱩ ᱠᱚᱧ ᱪᱟᱠᱷᱟᱭᱮᱫᱼᱟ, ᱪᱤᱞᱤ ᱦᱚᱲ ᱤᱧ ᱫᱚ᱾ ᱵᱟᱝᱟ, ᱱᱚᱣᱟ ᱦᱚᱸ ᱡᱟᱹᱨᱩᱨᱤ ᱠᱟᱱ ᱜᱮᱭᱟ ᱠᱤ ᱱᱚᱛᱮᱱᱟᱜ ᱨᱟᱹᱱᱩ ᱪᱮᱫ ᱞᱮᱠᱟ ᱥᱤᱵᱤᱞᱟ᱾ ᱛᱚ ᱫᱟᱠᱟ ᱠᱚᱧ ᱡᱚᱢ ᱵᱟᱲᱟ ᱠᱮᱜᱼᱟ, ᱱᱤᱛᱚᱝ ᱦᱟᱸᱜ ᱢᱟᱨᱠᱮᱴ ᱱᱚᱛᱮ ᱮᱱᱰᱚᱜᱼᱟ ᱱᱟᱦᱟᱜ, ᱟᱨ ᱦᱟᱱᱛᱮ ᱱᱟᱦᱟᱜ ᱤᱧ ᱥᱮᱱ ᱧᱚᱜᱚᱜᱼᱟ, ᱛᱟᱨᱯᱚᱨᱮ ᱱᱟᱦᱟᱜ ᱦᱳᱴᱮᱞ ᱱᱟᱦᱟᱜ ᱤᱧ ᱥᱮᱱᱚᱜᱼᱟ, ᱛᱟᱨᱯᱚᱨᱮ ᱱᱟᱦᱟᱜ ᱚᱰᱚᱠᱚᱜ ᱟᱹᱧ ᱱᱟᱦᱟᱜ ᱩᱱᱠᱩ ᱡᱟᱦᱟᱸ ᱫᱤᱫᱤ ᱛᱟᱠᱚ ᱚᱲᱟᱜ ᱱᱟᱦᱟᱜ ᱮᱰᱨᱮᱥ ᱠᱚ ᱵᱷᱮᱡᱟ ᱟᱠᱟᱫ ᱛᱤᱧᱟ᱾ ᱛᱚ ᱢᱮ ᱵᱤ 3-4 ᱵᱟᱡᱮ ᱫᱷᱟᱹᱵᱤᱡ ᱱᱟᱦᱟᱜ ᱤᱧ ᱥᱮᱴᱮᱨᱚᱜᱼᱟ ᱱᱟᱦᱟᱜ, ᱡᱩᱫᱤ ᱜᱟᱹᱰᱤ ᱴᱮᱠᱥᱤ ᱠᱚᱧ ᱧᱟᱢ ᱠᱮᱜᱼᱟ᱾ ᱟᱨ ᱱᱚᱛᱮᱧ ᱫᱟᱬᱟ ᱟᱹᱜᱩ ᱞᱮᱜᱮ᱾ 300 है, थोड़ा कम है। इसे क्या कहते हैं? नहीं, मुझे एक गिलास। 10 টাকা দিবি কত? 20 টাকা। সরি, সরি, 10 টাকা দিবি কত? 20 টাকা। কিন্তু 20 টাকা, 20 টাকা। কিমান ল'বা মা? ᱮᱠᱪᱩᱭᱮᱞᱤ ᱨᱮ ᱱᱚᱰᱮᱱᱟᱜ ᱦᱟᱺᱰᱤᱧ ᱴᱨᱟᱭᱮᱜᱼᱟ, ᱱᱚᱰᱮᱱᱟᱜ ᱦᱟᱺᱰᱤᱧ ᱴᱨᱟᱭᱮᱜᱼᱟ᱾ ᱮᱠᱪᱩᱭᱮᱞᱤ ᱤᱧ ᱵᱷᱟᱹᱵᱤᱭᱮᱫ ᱛᱟᱦᱮᱸᱫ ᱥᱟᱱᱛᱟᱲ ᱦᱚᱲ ᱜᱮ ᱦᱟᱺᱰᱤ ᱠᱚ ᱧᱩᱭᱟ, ᱵᱟᱴ ᱥᱤᱨᱤᱭᱟᱥᱞᱤ ᱠᱟᱛᱷᱟᱧ ᱢᱮᱛᱟ ᱯᱮ ᱠᱟᱱᱟ, ᱳᱰᱤᱥᱟ, ᱡᱷᱟᱲᱠᱷᱚᱸᱰ, ᱵᱤᱦᱟᱨ ᱟᱨ ᱟᱥᱟᱢ ᱟᱨ ᱱᱟᱜᱟᱞᱮᱱᱰ, ᱡᱚᱛᱚ ᱥᱴᱮᱴ ᱨᱮᱜᱮ ᱦᱟᱺᱰᱤ ᱫᱚᱯᱮ ᱧᱟᱢᱟ᱾ ᱟᱨ ᱱᱚᱣᱟ ᱫᱚ ᱟᱵᱚ ᱡᱟᱦᱟᱸ ᱦᱟᱺᱰᱤ ᱠᱚ ᱵᱮᱱᱟᱣᱟ ᱚᱱᱟ ᱠᱟᱱᱟ᱾ ᱛᱚ ᱤᱧ ᱡᱟᱥᱴ ᱤᱧ ᱵᱚᱞᱚ ᱞᱮᱱᱟ, ᱧᱮᱞ ᱠᱮᱫᱟᱹᱧ ᱯᱩᱨᱟᱹ ᱦᱟᱺᱰᱤ ᱵᱷᱟᱹᱴᱤ ᱯᱩᱨᱟᱹ ᱠᱚ ᱵᱮᱱᱟᱣ ᱟᱠᱟᱫ᱾ ᱛᱚ ᱤᱧ ᱦᱚᱸ ᱢᱚᱱᱮ ᱠᱮᱫᱟᱹᱧ ᱡᱮ ᱴᱮᱥᱴ ᱛᱟᱨᱟᱭᱟᱹᱧ, ᱪᱚᱞᱚ᱾ ᱟᱵᱚ ᱚᱱᱛᱮᱱᱟᱜ ᱦᱟᱺᱰᱤ ᱠᱷᱚᱱ ᱦᱚᱸ ᱥᱤᱵᱤᱞ ᱜᱮᱭᱟ᱾ इसको इधर क्या बोलता है भैया? इसको इधर क्या बोलता है? Rice beer. Rice beer. Rice beer होता है। Rice beer, rice beer. Rice beer. हमारा उधर भी ये मिलता है, मैं उड़ीसा से हूँ। उड़ीसा से। इसको बोलते हैं राइस बियर। हमारा उधर बोलता है हंडी। ᱟᱨ ᱱᱚᱰᱮ ᱥᱩᱠᱨᱤ ᱡᱤᱞ ᱦᱚᱸ ᱢᱮᱱᱟᱜᱼᱟ᱾ ᱯᱩᱨᱟᱹ ᱪᱟᱠᱷᱱᱟ ᱠᱚᱠᱚ ᱫᱚᱦᱚ ᱟᱠᱟᱫᱼᱟ᱾ ये भी खाता हूँ मैं। गुंगी। गुंगी। आप लोग क्या बोलते हैं? ᱨᱚᱠᱚᱡ ᱠᱚ ᱩᱛᱩ ᱟᱠᱟᱫ ᱠᱚᱣᱟ᱾ ᱨᱚᱠᱚᱡ ᱯᱚᱴᱷᱩ᱾ थोड़ा दिखाइए तो। ᱚ, ᱱᱚᱰᱮ ᱫᱚ ᱨᱚᱠᱚᱡ ᱠᱚ ᱩᱛᱩ ᱟᱠᱟᱫ ᱠᱚᱣᱟ ᱜᱚᱴᱟᱞ ᱛᱮ, ᱯᱷᱟᱥᱴ ᱴᱟᱭᱤᱢ ᱤᱧ ᱧᱮᱞᱮᱫ ᱠᱚᱣᱟ᱾ ये है। इसको कैसे खाता भैया? खामो, खामो। और एक खाइए, और एक खाइए। बहुत मजा आता है। ᱨᱚᱠᱚᱡ ᱠᱚ ᱥᱚᱨᱯᱚᱛᱮᱫ ᱠᱚᱣᱟ᱾ अच्छा, मैं एक ठो ट्राई करूँ क्या? मैं एक ठो खा के देखूँ? ᱤᱧᱟᱹᱜ ᱞᱟᱭᱤᱯᱷ ᱨᱮ ᱟᱹᱰᱤ ᱫᱤᱱ ᱯᱚᱨᱮ ᱨᱚᱠᱚᱡ ᱤᱧ ᱥᱚᱨᱯᱚᱛᱮᱫ ᱠᱚᱣᱟ᱾ Thank you ᱵᱷᱟᱭᱭᱟ᱾ কোনকে দেখাইছে তই? কোনকে দেখাইছে? ᱦᱳᱴᱮᱞ ᱨᱮᱭᱟᱜ ᱴᱚᱯ ᱛᱤᱧ ᱦᱮᱡ ᱟᱠᱟᱱᱟ᱾ ᱱᱚᱣᱟ ᱫᱚ ᱦᱳᱴᱮᱞ ᱨᱮᱭᱟᱜ ᱵᱟᱦᱨᱮ ᱵᱷᱤᱭᱩ ᱠᱟᱱᱟ ᱛᱤᱧ᱾ ᱟᱨ ᱱᱚᱰᱮ ᱵᱷᱤᱰᱤᱭᱳᱧ ᱟᱯᱞᱳᱰᱮᱜᱼᱟ, ᱪᱮᱫᱟᱜ ᱥᱮ ᱱᱚᱰᱮ ᱤᱱᱴᱟᱨᱱᱮᱴ ᱟᱹᱰᱤ ᱥᱞᱳ ᱜᱮᱭᱟ᱾ ᱥᱳ ᱚᱱᱟ ᱠᱷᱟᱹᱛᱤᱨ ᱛᱮ᱾ ᱟᱨ ᱡᱩᱫᱤ ᱤᱧ ᱡᱟᱦᱟᱸ ᱞᱮᱠᱟᱧ ᱞᱟᱹᱭᱮᱫ ᱛᱟᱦᱮᱸᱫ ᱠᱤ ᱟᱥᱟᱢ, ᱥᱚᱨᱤ, ᱱᱟᱜᱟᱞᱮᱱᱰ ᱨᱮᱭᱟᱜ ᱰᱤᱴᱮᱞᱥ ᱤᱧ ᱞᱟᱹᱭ ᱟᱯᱮᱭᱟ᱾ ᱛᱚ ᱱᱟᱜᱟᱞᱮᱱᱰ ᱫᱚ ᱢᱟᱲᱟᱝ ᱫᱚ, ᱢᱟᱱᱮ, ᱱᱟᱜᱟᱞᱮᱱᱰ ᱫᱚ ᱵᱟᱭ ᱛᱟᱦᱮᱸ ᱞᱮᱱᱟ, ᱱᱟᱜᱟᱞᱮᱱᱰ ᱫᱚ ᱱᱟᱜᱟ ᱦᱤᱞᱥ ᱧᱩᱛᱩᱢ ᱛᱮ ᱵᱟᱲᱟᱭᱚᱜ ᱛᱟᱦᱮᱸᱫ᱾ ᱟᱨ ᱚᱱᱟ ᱫᱚ ᱦᱤᱞᱥ ᱫᱚ, ᱚᱱᱟ ᱦᱤᱞᱥ ᱫᱚ ᱢᱟᱱᱮ ᱟᱥᱟᱢ ᱛᱟᱞᱟᱨᱮ ᱦᱤᱡᱩᱜ ᱛᱟᱦᱮᱸᱫ᱾ ᱛᱟᱨᱯᱚᱨᱮ ᱡᱟᱦᱟᱸ ᱞᱮᱠᱟ ᱱᱤᱛᱚᱝ ᱦᱚᱸ ᱠᱤᱪᱷᱩ ᱜᱟᱱ ᱱᱟᱜᱟ ᱦᱤᱞᱥ ᱨᱮᱭᱟᱜ ᱯᱟᱨᱴ ᱫᱚ, ᱡᱟᱦᱟᱸ ᱴᱷᱮᱱ ᱢᱟᱱᱮ ᱱᱟᱜᱟ ᱦᱚᱲ ᱠᱚ ᱛᱟᱦᱮᱱ ᱛᱟᱦᱮᱸᱫ, ᱚᱱᱟ ᱫᱚ ᱱᱤᱛᱚᱝ ᱦᱚᱸ ᱠᱤᱪᱷᱩ ᱜᱟᱱ ᱯᱟᱨᱴ ᱫᱚ ᱢᱮᱱᱟᱜ ᱜᱮᱭᱟ ᱟᱥᱟᱢ ᱛᱟᱞᱟᱨᱮ᱾ ᱟᱥᱟᱢ ᱟᱨ ᱢᱟᱱᱮ ᱵᱚᱨᱰᱟᱨ ᱦᱟᱱᱟ ᱯᱟᱥᱴᱟ ᱱᱚᱣᱟ ᱯᱟᱥᱴᱟ ᱟᱠᱟᱱᱟ᱾ ᱟᱨ ᱡᱟᱦᱟᱸ ᱞᱮᱠᱟ ᱵᱟᱰᱟᱭ, ᱤᱱᱰᱤᱭᱟ ᱟᱡᱟᱫ ᱯᱚᱨᱮ ᱦᱚᱸ, ᱢᱟᱱᱮ ᱤᱱᱰᱤᱭᱟ ᱡᱚᱠᱷᱚᱱ ᱟᱡᱟᱫ ᱮᱱᱟ, ᱛᱟᱨᱯᱚᱨᱮ ᱦᱚᱸ ᱠᱤᱪᱷᱩ ᱜᱟᱱ ᱡᱟᱭᱜᱟ ᱫᱚ ᱢᱟᱱᱮ ᱯᱨᱚᱯᱚᱨᱞᱤ ᱵᱟᱭ ᱟᱡᱟᱫ ᱞᱮᱱᱟ᱾ ᱡᱟᱦᱟᱸ ᱞᱮᱠᱟ ᱫᱚ ᱦᱩᱭᱩᱜ ᱠᱟᱱᱟ ᱠᱟᱥᱢᱤᱨ ᱦᱩᱭᱮᱱᱟ, ᱱᱤᱛᱚᱝ ᱫᱷᱟᱹᱵᱤᱡ ᱦᱚᱸ ᱯᱨᱚᱵᱞᱮᱢ ᱪᱟᱞᱟᱜ ᱠᱟᱱᱟ᱾ ᱚᱱᱠᱟ ᱚᱱᱟ ᱛᱟᱞᱟᱨᱮ ᱢᱤᱫᱴᱟᱝ ᱱᱟᱜᱟᱞᱮᱱᱰ ᱦᱚᱸ ᱢᱳᱥᱴ ᱚᱯᱷ the part ᱛᱟᱦᱮᱸ ᱞᱮᱱᱟ ᱚᱱᱠᱟ ᱜᱮ᱾ ᱪᱮᱫᱟᱜ ᱥᱮ ᱱᱟᱜᱟᱞᱮᱱᱰ ᱨᱮ ᱟᱹᱰᱤ ᱫᱤᱱ ᱫᱷᱟᱹᱵᱤᱡ ᱵᱨᱤᱴᱤᱥ ᱦᱚᱲ ᱠᱚ ᱛᱟᱦᱮᱸ ᱞᱮᱱᱟ, ᱨᱟᱡᱽ ᱮᱫ ᱛᱟᱦᱮᱸᱫ ᱠᱚ ᱱᱩᱠᱩ ᱟᱠᱚ ᱜᱮ᱾ ᱛᱚ ᱚᱱᱟ ᱛᱟᱞᱟᱨᱮ ᱠᱤᱪᱷᱩ ᱜᱟᱱ ᱦᱚᱲ, ᱱᱟᱜᱟᱞᱮᱱᱰ ᱨᱮᱱ ᱦᱚᱲ ᱵᱨᱤᱴᱤᱥ ᱠᱚ ᱤᱫᱤ ᱠᱮᱫ ᱠᱚᱣᱟ ᱟᱠᱚᱣᱟᱜ ᱫᱤᱥᱚᱢ ᱯᱟᱥᱴᱟ ᱠᱷᱚᱱ ᱞᱟᱹᱲᱦᱟᱹᱭ ᱵᱟᱠᱷᱨᱟ᱾ ᱛᱚ ᱡᱚᱠᱷᱚᱱ ᱚᱸᱰᱮ ᱠᱷᱚᱱ ᱠᱚ ᱨᱩᱣᱟᱹᱲ ᱮᱱᱟ ᱱᱟᱜᱟᱞᱮᱱᱰ ᱨᱮᱱ ᱦᱚᱲ, ᱛᱚ ᱩᱱ ᱡᱚᱠᱷᱟᱜ ᱠᱚ ᱟᱠᱚ ᱠᱚ ᱰᱤᱥᱟᱭᱤᱰ ᱠᱮᱜᱼᱟ ᱡᱮ ᱟᱞᱮ ᱫᱚ ᱤᱱᱰᱤᱭᱟ ᱥᱟᱞᱟᱜ ᱫᱚ ᱵᱟᱞᱮ ᱢᱮᱥᱟᱜᱼᱟ, ᱛᱤᱥ ᱦᱚᱸ ᱤᱱᱰᱤᱭᱟ ᱨᱮᱭᱟᱜ ᱯᱟᱨᱴ ᱵᱟᱭ ᱛᱟᱦᱮᱸ ᱞᱮᱱᱟ, ᱟᱠᱚᱨᱮᱱ ᱱᱟᱜᱟ ᱦᱚᱲ ᱠᱚ ᱞᱟᱹᱭ ᱦᱚᱪᱚᱭᱮᱫ ᱛᱟᱦᱮᱸᱫ᱾ ᱟᱨ ᱟᱞᱮᱭᱟᱜ ᱫᱚ ᱟᱞᱮ ᱵᱷᱮᱜᱟᱨ ᱫᱤᱥᱚᱢ ᱞᱮ ᱵᱮᱱᱟᱣᱟ, ᱵᱷᱮᱜᱟᱨ ᱠᱟᱱᱴᱨᱤ ᱞᱮ ᱵᱮᱱᱟᱣᱟ, ᱵᱷᱮᱜᱟᱨ ᱠᱟᱱᱴᱨᱤ ᱨᱮᱭᱟᱜ ᱢᱟᱜᱽ ᱠᱚ ᱮᱦᱚᱵ ᱠᱮᱜᱼᱟ᱾ ᱟᱨ ᱩᱱ ᱡᱚᱠᱷᱟᱜ ᱜᱮᱠᱚ ᱵᱮᱱᱟᱣ ᱞᱮᱜᱼᱟ᱾ ᱪᱮᱫᱟᱜ, ᱚᱱᱟ ᱨᱮᱭᱟᱜ ᱨᱤᱡᱮᱱ ᱦᱚᱸ ᱢᱮᱱᱟᱜᱼᱟ, ᱪᱮᱫᱟᱜ ᱥᱮ ᱟᱠᱚ ᱫᱚ ᱰᱟᱹᱝᱨᱤ ᱡᱤᱞ ᱦᱚᱸᱠᱚ ᱡᱚᱢᱟ, ᱥᱩᱠᱨᱤ ᱡᱤᱞ ᱦᱚᱸᱠᱚ ᱡᱚᱢᱟ, ᱟᱨ ᱢᱟᱱᱮ ᱨᱚᱠᱚᱡ ᱜᱚᱸᱜᱷᱟ ᱡᱟᱦᱟᱸ ᱛᱤᱱᱟᱹᱜ ᱢᱟᱱᱮ ᱡᱤᱞ ᱢᱮᱱᱟᱜᱼᱟ, ᱥᱮᱛᱟ ᱠᱷᱚᱱ ᱤᱫᱤ ᱠᱟᱛᱮ ᱡᱚᱛᱚ ᱠᱚ ᱡᱚᱢ ᱠᱚᱣᱟ᱾ ᱚᱱᱟ ᱠᱷᱟᱹᱛᱤᱨ ᱡᱟᱦᱟᱸ ᱢᱤᱰᱤᱞ ᱤᱱᱰᱤᱭᱟ ᱦᱚᱲ ᱢᱮᱱᱟᱜ ᱠᱚᱣᱟ, ᱩᱱᱠᱩ ᱫᱚ ᱢᱟᱱᱮ ᱩᱱᱟᱹᱜ ᱵᱟᱠᱚ ᱠᱩᱥᱤᱭᱟᱠᱚ ᱛᱟᱦᱮᱸᱫ, ᱢᱟᱱᱮ ᱵᱷᱮᱜᱟᱨ ᱱᱚᱡᱚᱨ ᱛᱮᱠᱚ ᱧᱮᱞ ᱠᱚ ᱛᱟᱦᱮᱸᱫ᱾ ᱚᱱᱟ ᱠᱷᱟᱹᱛᱤᱨ ᱠᱚ ᱢᱮᱱ ᱠᱮᱜᱼᱟ, "ᱟᱞᱮ ᱫᱚ ᱟᱞᱮᱭᱟᱜ ᱢᱤᱫᱴᱟᱝ ᱠᱟᱱᱴᱨᱤ ᱞᱮ ᱵᱮᱱᱟᱣᱟ, ᱟᱞᱮ ᱞᱮ ᱛᱟᱦᱮᱱᱟ᱾" ᱚᱱᱟ ᱯᱚᱨᱮ ᱠᱷᱚᱱ ᱜᱮ ᱱᱟᱜᱟᱞᱮᱱᱰ ᱨᱮ NNC ᱢᱮᱱᱛᱮ, ᱦᱳᱭ, NNC ᱠᱚ ᱵᱮᱱᱟᱣ ᱠᱮᱜᱼᱟ, ᱡᱟᱦᱟᱸ ᱨᱮᱭᱟᱜ ᱧᱩᱛᱩᱢ ᱫᱚ ᱛᱟᱦᱮᱸ ᱞᱮᱱᱟ ᱱᱟᱜᱟ ᱱᱮᱥᱱᱟᱞ ᱠᱟᱣᱩᱱᱥᱤᱞ᱾ ᱛᱚ ᱚᱱᱟ ᱟᱨ ᱢᱤᱫᱴᱟᱝ ᱱᱟᱜᱟ ᱠᱞᱟᱵᱽ ᱦᱚᱸᱠᱚ ᱵᱮᱱᱟᱣ ᱠᱮᱜᱼᱟ᱾ ᱟᱨ ᱚᱱᱟ ᱯᱚᱨᱮ ᱯᱚᱨᱮ ᱠᱷᱚᱱ ᱜᱮ 14 ᱟᱜᱚᱥᱴ ᱦᱤᱞᱳᱜ ᱟᱠᱚ ᱫᱚ ᱟᱠᱚᱣᱟᱜ ᱢᱤᱫᱴᱟᱝ ᱱᱟᱜᱟ ᱨᱤᱯᱟᱵᱽᱞᱤᱠ ᱰᱮ ᱠᱚ, ᱥᱚᱨᱤ, ᱱᱟᱜᱟ ᱤᱱᱰᱤᱯᱮᱱᱰᱮᱱᱥ ᱰᱮ ᱠᱚ ᱥᱮᱞᱤᱵᱨᱮᱴ ᱛᱟᱦᱮᱸᱫ 14 ᱟᱜᱚᱥᱴ ᱦᱤᱞᱳᱜ, ᱡᱚᱠᱷᱚᱱ ᱠᱤ ᱤᱱᱰᱤᱭᱟ ᱨᱮᱫᱚ 15 ᱟᱜᱚᱥᱴ ᱦᱤᱞᱳᱜ ᱤᱱᱰᱤᱯᱮᱱᱰᱮᱱᱥ ᱰᱮ ᱠᱚ ᱥᱮᱞᱤᱵᱨᱮᱥᱚᱱᱟ᱾ ᱟᱨ ᱟᱠᱚᱣᱟᱜ ᱦᱚᱸ ᱢᱤᱫᱴᱟᱝ ᱵᱷᱮᱜᱟᱨ ᱡᱷᱟᱱᱰᱟ ᱦᱚᱸ ᱛᱟᱦᱮᱸ ᱞᱮᱱᱟ, ᱡᱟᱦᱟᱸ ᱫᱚ ᱯᱟᱛᱠᱟ ᱛᱟᱦᱮᱸ ᱞᱮᱱᱟ᱾ ᱱᱤᱛᱚᱝ ᱫᱷᱟᱹᱵᱤᱡ ᱦᱚᱸ 14 ᱟᱜᱚᱥᱴ ᱦᱤᱞᱳᱜ ᱫᱚ ᱟᱠᱚ ᱠᱚ ᱥᱮᱞᱤᱵᱨᱮᱴ ᱜᱮᱭᱟ ᱚᱱᱟ᱾ ᱟᱨ ᱟᱠᱚ ᱫᱚᱠᱚ ᱢᱮᱱᱟ, "ᱵᱟᱝᱟ, ᱟᱞᱮ ᱫᱚ ᱱᱟᱜᱟ ᱦᱚᱲ ᱫᱚ ᱟᱞᱮ ᱵᱷᱮᱜᱟᱨ ᱢᱤᱫᱴᱟᱝ ᱤᱱᱰᱤᱯᱮᱱᱰᱮᱱᱥ ᱰᱮ ᱞᱮ ᱥᱮᱞᱤᱵᱨᱮᱴ ᱮᱜᱼᱟ, ᱟᱨ ᱤᱱᱰᱤᱭᱟ ᱫᱚ ᱵᱟᱞᱮ, ᱢᱟᱱᱮ ᱤᱱᱰᱤᱭᱟ ᱦᱚᱸ ᱨᱮᱥᱯᱮᱠᱴ ᱞᱮ ᱮᱢᱟ ᱦᱟᱜ ᱠᱟᱱᱟ, ᱟᱨ ᱟᱞᱮᱭᱟᱜ ᱢᱤᱫᱴᱟᱝ ᱵᱷᱮᱜᱟᱨ ᱢᱟᱲᱟᱝ ᱠᱷᱚᱱ ᱡᱮᱦᱮᱛᱩ ᱤᱭᱟᱹ ᱟᱠᱟᱱᱟ, ᱱᱤᱛᱚᱝ ᱫᱷᱟᱹᱵᱤᱡ ᱦᱚᱸ ᱚᱱᱟ ᱢᱮᱱᱟᱜ ᱜᱮᱭᱟ᱾" ᱛᱚ ᱚᱱᱟ ᱛᱟᱞᱟ ᱨᱮᱦᱚᱸ ᱡᱟᱦᱟᱸ NNC group ᱢᱮᱱᱟᱜᱼᱟ, ᱚᱱᱟᱨᱮ ᱵᱟᱨᱭᱟ ᱜᱨᱩᱯ ᱛᱟᱦᱮᱸ ᱞᱮᱱᱟ᱾ ᱢᱤᱫᱴᱟᱝ ᱜᱨᱩᱯ ᱥᱟᱞᱟᱜ ᱢᱟ ᱜᱚᱵᱷᱚᱨᱱᱢᱮᱱᱴ ᱟᱹᱰᱤ ᱫᱷᱟᱣ ᱴᱨᱟᱭ ᱞᱮᱜᱼᱟ ᱡᱮ ᱥᱚᱢᱡᱷᱚᱛᱟ ᱵᱟᱠᱷᱨᱟ, ᱜᱟᱞᱢᱟᱨᱟᱣ ᱠᱟᱛᱮ ᱤᱭᱟᱹ ᱠᱷᱟᱹᱛᱤᱨ᱾ ᱟᱨ ᱢᱤᱫᱴᱟᱝ ᱜᱨᱩᱯ ᱫᱚ ᱥᱚᱢᱡᱷᱚᱛᱟ ᱯᱚᱨᱮ ᱦᱚᱸ ᱟᱹᱰᱤ ᱜᱟᱱ ᱢᱟᱱᱮ ᱱᱟᱜᱟᱞᱮᱱᱰ ᱨᱮᱱ ᱦᱚᱲ ᱤᱱᱰᱤᱭᱟᱱ ᱡᱟᱦᱟᱸ ᱟᱨᱢᱤ ᱢᱮᱱᱟᱜ ᱠᱚᱣᱟ, ᱟᱠᱚᱣᱟᱜ ᱜᱟᱹᱰᱤ ᱠᱚ ᱟᱠᱚᱨᱮ ᱠᱚᱠᱚ ᱚᱴᱟᱝ ᱞᱮᱜᱼᱟ᱾ ᱞᱟᱥᱴ ᱨᱮ ᱢᱤᱫᱴᱟᱝ ᱜᱟᱹᱰᱤ ᱠᱚ ᱚᱴᱟᱝ ᱞᱮᱜᱼᱟ ᱛᱟᱠᱚ, ᱟᱹᱰᱤ ᱦᱚᱲ ᱠᱚ ᱜᱚᱡ ᱞᱮᱱᱟ ᱤᱱᱰᱤᱭᱟ ᱨᱮᱭᱟᱜ ᱡᱟᱦᱟᱸ ᱟᱨᱢᱤ ᱪᱮᱛᱟᱱ ᱨᱮ ᱟᱴᱟᱠ ᱦᱩᱭᱩᱜ ᱠᱟᱱ ᱛᱟᱦᱮᱸᱫ ᱜᱮ᱾ ᱛᱚ ᱱᱤᱛᱚᱝ ᱫᱷᱟᱹᱵᱤᱡ ᱚᱱᱟ ᱯᱨᱚᱯᱚᱨᱞᱤ ᱫᱚ ᱡᱚᱛᱚ ᱯᱨᱚᱵᱞᱮᱢ ᱵᱟᱭ ᱥᱚᱞᱵᱷ ᱟᱠᱟᱱᱟ, ᱵᱟᱴ ᱢᱳᱫᱤ ᱦᱮᱡ ᱯᱚᱨᱮ ᱱᱤᱛᱚᱝ ᱦᱟᱸᱜ ᱪᱟᱹᱞᱩ ᱟᱠᱟᱱ ᱜᱮᱭᱟ ᱜᱟᱞᱢᱟᱨᱟᱣ᱾ ᱛᱚ ᱦᱤᱡᱩᱜ ᱠᱟᱱ ᱫᱤᱱ ᱨᱮ ᱯᱩᱨᱟᱹ ᱱᱟᱜᱟᱞᱮᱱᱰ ᱯᱟᱞᱮᱫ ᱤᱱᱰᱤᱭᱟ ᱥᱟᱯᱳᱨᱴ ᱮ ᱛᱟᱦᱮᱱᱟ, ᱵᱟᱴ ᱠᱤᱪᱷᱤ ᱜᱟᱱ ᱡᱟᱦᱟᱸ ᱜᱨᱩᱯ ᱢᱮᱱᱟᱜᱼᱟ ᱱᱤᱛᱚᱝ ᱦᱚᱸ ᱢᱟᱱᱮ ᱤᱱᱰᱤᱭᱟ ᱮᱜᱮᱱᱥᱴ ᱨᱮᱠᱚ ᱞᱟᱹᱲᱦᱟᱹᱭᱮᱫ ᱜᱮᱭᱟ᱾ ᱛᱚ ᱱᱚᱝᱠᱟ ᱠᱤᱪᱷᱤ ᱜᱟᱱ ᱥᱴᱳᱨᱤ ᱛᱟᱦᱮᱸ ᱞᱮᱱᱟ, ᱦᱤᱥᱴᱨᱤ ᱛᱟᱦᱮᱸ ᱞᱮᱱᱟ, ᱡᱟᱦᱟᱸ ᱫᱚᱧ ᱞᱟᱹᱭᱟᱫ ᱯᱮᱭᱟ᱾ ᱫᱷᱚᱨᱚ ᱵᱟᱹᱠᱤ ᱦᱤᱥᱴᱨᱤ ᱵᱟᱰᱟᱭ ᱥᱟᱱᱟᱭᱮᱫ ᱯᱮᱭᱟ ᱛᱚ ᱜᱩᱜᱩᱞ ᱫᱟᱲᱮᱭᱟᱜᱼᱟ ᱯᱮ, ᱵᱟᱝᱠᱷᱟᱱ ᱟᱹᱰᱤ ᱜᱟᱱ ᱡᱟᱭᱜᱟ ᱨᱮᱯᱮ ᱧᱟᱢᱟ ᱡᱟᱦᱟᱸ ᱠᱚ ᱦᱤᱥᱴᱨᱤ ᱯᱮ ᱠᱩᱥᱤᱭᱟᱜᱼᱟ᱾ ᱤᱧ ᱦᱚᱸ ᱡᱟᱹᱥᱛᱤ ᱫᱚ ᱦᱤᱥᱴᱨᱤ ᱪᱮᱛᱟᱱ ᱢᱟᱲᱟᱝ ᱵᱟᱹᱧ ᱵᱚᱞᱚᱱ ᱛᱟᱦᱮᱸᱫ, ᱵᱟᱴ ᱱᱤᱛᱚᱝ ᱠᱟᱹᱴᱤᱡ ᱠᱟᱹᱴᱤᱡ ᱛᱮ ᱦᱤᱥᱴᱨᱤ ᱪᱮᱛᱟᱱ ᱛᱮ ᱵᱚᱞᱚ ᱥᱟᱱᱟᱧ ᱠᱟᱱᱟ᱾ ᱦᱤᱥᱴᱨᱤ ᱵᱷᱤᱛᱨᱤ ᱛᱮ ᱡᱚᱛᱚ ᱥᱴᱮᱴ ᱨᱮᱭᱟᱜ, ᱡᱚᱛᱚ ᱠᱟᱱᱴᱨᱤ ᱨᱮᱭᱟᱜ, ᱡᱚᱛᱚ ᱰᱤᱥᱴᱨᱤᱠᱴ ᱨᱮᱭᱟᱜ ᱦᱤᱥᱴᱨᱤ ᱵᱟᱰᱟᱭ ᱱᱤᱦᱟᱹᱛᱤ ᱫᱚᱨᱠᱟᱨ᱾ ᱛᱚ ᱟᱨ ᱡᱟᱦᱟᱱᱟᱜ ᱵᱟᱫ ᱵᱟᱹᱠᱤ ᱰᱤᱴᱮᱞᱥ ᱫᱚ ᱱᱟᱦᱟᱜ ᱢᱟᱲᱟᱝ ᱥᱮᱫᱟᱜ ᱵᱷᱤᱰᱤᱭᱳ ᱨᱮ᱾ ᱛᱮᱦᱮᱧ ᱫᱷᱚᱨᱚ ᱡᱚᱛᱚᱧ ᱞᱟᱹᱭ ᱪᱟᱵᱟᱭᱟ᱾ ᱛᱚ ᱱᱤᱛᱚᱜ 15 ᱫᱤᱱ ᱱᱟᱜᱟᱞᱮᱱᱰ ᱵᱷᱤᱛᱨᱤ ᱨᱮ ᱢᱮᱱᱟᱜᱼᱟ, ᱱᱚᱰᱮᱱ ᱠᱚ ᱴᱨᱟᱭᱵᱮᱞ ᱞᱟᱭᱤᱯᱷ, ᱱᱚᱰᱮ ᱡᱚᱢ ᱧᱩ, ᱱᱚᱰᱮ ᱪᱮᱫ ᱞᱮᱠᱟ ᱛᱟᱠᱚ ᱞᱟᱭᱤᱯᱷ ᱮᱠᱪᱩᱭᱟᱞ ᱨᱮ, ᱡᱚᱛᱚᱣᱟᱜ ᱱᱟᱦᱟᱜ ᱵᱚᱱ ᱧᱮᱞᱟ᱾ ᱛᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ᱾ ᱧᱟᱯᱟᱢ ᱟᱵᱚᱱ ᱟᱹᱰᱤ ᱞᱚᱜᱚᱱ ᱟᱨ ᱢᱤᱫᱴᱟᱝ ᱵᱷᱤᱰᱤᱭᱳ ᱨᱮ᱾ ᱟᱨ ᱱᱤᱦᱟᱹᱛ ᱠᱚᱢᱮᱱᱴ ᱠᱟᱛᱮ